ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱧ ᱚᱰᱚᱠ ᱟᱠᱟᱱᱟ ᱥᱚᱡᱽᱵᱟᱡᱽ ᱟᱛᱮᱫ ᱥᱤᱝᱜᱷᱩ ᱢᱟᱨᱰᱤ ᱛᱟᱠᱚ ᱚᱲᱟᱜ᱾ ᱩᱱᱠᱩ ᱫᱚ ᱦᱟᱸᱜ ᱡᱟᱢᱫᱟ᱾ ᱟᱨ ᱡᱟᱢᱫᱟ ᱠᱷᱟᱱ ᱫᱚ ᱦᱟᱸᱜ ᱱᱚᱸᱰᱮ ᱠᱷᱚᱡ ᱤᱧ ᱨᱟᱭᱨᱚᱝᱯᱩᱨ ᱥᱮᱱ ᱦᱩᱭᱟᱹᱧᱟᱹ᱾ ᱚᱸᱰᱮ ᱠᱷᱚᱡ ᱦᱟᱸᱜ ᱛᱮᱱᱛᱲᱟ ᱪᱚᱠᱚ, ᱚᱸᱰᱮ ᱠᱷᱚᱡ ᱦᱟᱸᱜ ᱤᱧ ᱟᱹᱪᱩᱨᱚᱜᱼᱟ ᱟᱠᱚ ᱚᱲᱟᱜ᱾ ᱚᱸᱰᱮ ᱠᱷᱚᱡ ᱦᱟᱸᱜ ᱛᱮᱱᱛᱲᱟ ᱪᱚᱠᱚ ᱠᱷᱚᱡ 6 ᱠᱤᱞᱳᱢᱤᱴᱟᱨ ᱜᱟᱱ᱾ ᱢᱮᱱᱫᱚ ᱟᱞᱮ ᱴᱷᱮᱱ ᱠᱷᱚᱱ ᱯᱟᱠᱷᱟᱯᱟᱠᱷᱤ 145 ᱟᱨ ᱵᱟᱝ 145 ᱠᱤᱞᱳᱢᱤᱴᱟᱨ ᱜᱟᱱ ᱦᱩᱭᱩᱜᱼᱟ, 145 ᱜᱟᱱ, ᱤᱱᱟᱹᱜ ᱜᱟᱱ᱾ ᱦᱳᱭ, ᱟᱢ ᱫᱚ ᱦᱟᱸᱜ ᱵᱟᱢ ᱵᱟᱲᱟᱭᱟ, ᱤᱧᱤᱧ ᱵᱟᱲᱟᱭᱟ᱾ ᱛᱚ ᱯᱩᱭᱞᱩ ᱚᱸᱰᱮ ᱦᱟᱸᱜ ᱮᱴᱮᱱᱰ ᱦᱩᱭᱩᱜ ᱠᱟᱱᱟ᱾ ᱛᱮᱦᱮᱧ ᱦᱟᱸᱜ ᱯᱨᱳᱜᱨᱟᱢ ᱦᱮᱱᱟᱜᱼᱟ, ᱛᱮᱦᱮᱧ ᱫᱚ ᱦᱟᱸᱜ 7 ᱛᱟᱹᱨᱤᱠᱷ᱾ ᱚᱸᱰᱮ ᱮᱴᱮᱱᱰ ᱵᱟᱲᱟ ᱠᱟᱛᱮᱫ ᱦᱟᱸᱜ ᱤᱱᱟᱹ ᱛᱟᱭᱚᱢ ᱦᱟᱸᱜ ᱚᱸᱰᱮ ᱠᱷᱚᱡ ᱦᱟᱸᱜ ᱫᱷᱟᱱᱵᱟᱫᱽ ᱤᱧ ᱥᱮᱱᱚᱜᱼᱟ ᱴᱟᱴᱟ ᱥᱮᱱᱛᱮ᱾ ᱴᱷᱤᱠ ᱜᱮᱭᱟ, ᱛᱚᱵᱮ ᱱᱚᱣᱟ ᱫᱚ ᱯᱩᱭᱞᱩ ᱮᱛᱚᱦᱚᱵ ᱠᱟᱱᱟ᱾ ᱤᱱᱟᱹ ᱛᱟᱭᱚᱢ ᱚᱠᱟ ᱠᱚᱨᱮᱧ ᱥᱮᱴᱮᱨᱚᱜ ᱠᱟᱱᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱱᱩᱠᱤᱱ ᱫᱚ ᱦᱟᱸᱜ ᱵᱟᱹᱠᱤᱱ ᱛᱟᱦᱮᱱᱟ, ᱱᱩᱠᱤᱱ ᱫᱚ ᱦᱟᱸᱜ ᱟᱛᱨᱟ ᱦᱚᱨ ᱨᱤᱧ ᱟᱬᱜᱚ ᱦᱚᱴᱚ ᱠᱟᱹᱠᱤᱱᱟ᱾ ᱴᱷᱤᱠ ᱜᱮᱭᱟ ᱛᱚᱵᱮ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱹᱨᱯᱟᱫᱟ ᱵᱟᱡᱟᱨ ᱤᱧ ᱥᱮᱴᱮᱨ ᱠᱟᱜᱼᱟ᱾ ᱡᱟᱥᱴ ᱱᱚᱜᱼᱚᱭ ᱱᱤᱛ ᱮᱱᱟᱧ ᱥᱮᱴᱮᱨ ᱠᱮᱜᱼᱟ᱾ ᱱᱚᱣᱟ ᱫᱚ ᱦᱟᱸᱜ ᱯᱟᱞᱟᱵᱚᱱᱤ ᱜᱩᱞᱟᱹᱭ ᱠᱟᱱᱟ᱾ ᱟᱨ ᱱᱤᱛᱚᱜ ᱦᱟᱸᱜ ᱥᱤᱫᱷᱟᱹᱧ ᱥᱮᱱᱚᱜᱼᱟ ᱵᱟᱭᱯᱟᱥ ᱛᱮ᱾ ᱵᱟᱭᱯᱟᱥ ᱛᱤᱧ ᱥᱮᱱᱚᱜ ᱠᱷᱟᱱ ᱢᱩᱨᱜᱟᱹᱵᱟᱲᱤ ᱜᱩᱞᱟᱹᱭ ᱥᱮᱱᱛᱮ ᱥᱤᱫᱷᱟᱹ ᱦᱟᱱᱟ ᱠᱩᱪᱟᱹᱭ ᱥᱮᱱ ᱨᱤᱧ ᱚᱰᱚᱠᱚᱜᱼᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱯᱟᱞᱟᱵᱚᱱᱤ ᱜᱩᱞᱟᱹᱭ᱾ ᱤᱧ ᱫᱚ ᱦᱟᱸᱜ ᱳᱵᱷᱟᱨ ᱵᱨᱤᱡᱽ ᱛᱤᱧ ᱥᱮᱱᱚᱜᱼᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱳᱵᱷᱟᱨ ᱵᱨᱤᱡᱽ ᱪᱮᱛᱟᱱ ᱛᱤᱧ ᱥᱮᱱᱚᱜ ᱠᱟᱱᱟ᱾ ᱟᱨ ᱳᱵᱷᱟᱨ ᱵᱨᱤᱡᱽ ᱟᱹᱰᱤ ᱱᱟᱯᱟᱭ ᱧᱮᱞᱚᱜ ᱠᱟᱱᱟ, ᱟᱹᱰᱤ ᱪᱚᱨᱚᱠ ᱠᱚ ᱡᱩᱛ ᱠᱟᱜᱼᱟ᱾ ᱚᱱᱟ ᱛᱟᱞᱟ ᱛᱟᱞᱟᱛᱮ ᱟᱨᱦᱚᱸ ᱫᱟᱨᱮ ᱠᱚᱠᱚ ᱨᱚᱦᱚᱭ ᱠᱟᱜᱼᱟ, ᱚᱱᱟ ᱠᱚ ᱦᱟᱸᱜ ᱟᱹᱣᱨᱤ ᱢᱟᱨᱟᱝᱚᱜᱼᱟ᱾ ᱢᱟᱨᱟᱝᱚᱜ ᱠᱷᱟᱱ ᱟᱨᱦᱚᱸ ᱵᱮᱥ ᱦᱟᱸᱜ ᱧᱮᱞᱚᱜᱼᱟ, ᱚᱱᱟ ᱠᱚᱨᱮᱱᱟᱜ ᱩᱢᱩᱞ ᱦᱟᱸᱜ ᱛᱟᱦᱮᱱᱟ᱾ ᱯᱩᱨᱟᱹ ᱯᱷᱟᱸᱠᱟ ᱜᱮᱭᱟ, ᱪᱮᱫᱟᱜ ᱥᱮ ᱞᱟᱛᱟᱨ ᱛᱮ ᱠᱤᱪᱷᱩ ᱜᱟᱱ ᱠᱚ ᱪᱟᱞᱟᱜ ᱠᱟᱱᱟ᱾ ᱞᱟᱛᱟᱨ ᱛᱮᱫᱚ ᱡᱟᱦᱟᱸᱭ ᱠᱚ ᱵᱟᱡᱟᱨ ᱥᱮᱱ ᱠᱚ ᱥᱮᱱᱚᱜᱼᱟ, ᱩᱱᱠᱩ ᱠᱚ ᱞᱳᱠᱟᱞ ᱨᱮᱱ ᱦᱚᱲ ᱫᱚ ᱞᱟᱛᱟᱨ ᱛᱮᱠᱚ ᱥᱮᱱᱚᱜ ᱠᱟᱱᱟ᱾ ᱟᱨ ᱳᱵᱷᱟᱨ ᱵᱨᱤᱡᱽ ᱪᱮᱛᱟᱱ ᱛᱮᱫᱚ ᱡᱟᱦᱟᱸᱭ ᱥᱟᱺᱜᱤᱧ ᱥᱟᱺᱜᱤᱧ ᱠᱚ ᱥᱮᱱᱚᱜ ᱠᱟᱱᱟ, ᱩᱱᱠᱩ ᱜᱮ ᱳᱵᱷᱟᱨ ᱵᱨᱤᱡᱽ ᱪᱮᱛᱟᱱ ᱛᱮᱫᱚ ᱠᱚ ᱥᱮᱱᱚᱜ ᱠᱟᱱᱟ᱾ ᱟᱨ ᱢᱟᱲᱟᱝ ᱫᱚ ᱟᱹᱰᱤ ᱜᱟᱱ ᱵᱷᱤᱲ ᱛᱟᱦᱮᱱ ᱠᱟᱱ ᱛᱟᱦᱮᱸᱜᱼᱟ, ᱪᱮᱫᱟᱜ ᱥᱮ ᱥᱩᱫᱷᱩ ᱞᱟᱛᱟᱨ ᱨᱮᱱᱟᱜ ᱥᱚᱲᱚᱠ ᱜᱮ ᱛᱟᱦᱮᱸ ᱠᱟᱱᱟ᱾ ᱟᱨ ᱱᱮᱛᱟᱨ ᱫᱚ ᱱᱚᱜᱼᱚᱭ ᱱᱚᱣᱟ ᱳᱵᱷᱟᱨ ᱵᱨᱤᱡᱽ ᱠᱚᱨᱟᱣ ᱠᱮᱫ ᱛᱟᱭᱚᱢ ᱞᱟᱛᱟᱨ ᱨᱮᱱᱟᱜ ᱦᱚᱸ ᱩᱱᱟᱹᱜ ᱵᱷᱤᱲ ᱵᱟᱝ ᱛᱟᱦᱮᱱ ᱠᱟᱱᱟ᱾ ᱱᱟᱥᱮᱱᱟᱜ ᱢᱟᱲᱟᱝ ᱠᱷᱚᱱ ᱫᱚ ᱠᱟᱹᱴᱤᱡ ᱠᱚᱢ ᱧᱚᱜ ᱵᱷᱤᱲ ᱛᱟᱦᱮᱱ ᱠᱟᱱᱟ, ᱟᱨ ᱪᱮᱛᱟᱱᱟᱜ ᱢᱟ ᱯᱩᱨᱟᱹ ᱯᱷᱟᱸᱠᱟ ᱜᱮ ᱛᱟᱦᱮᱱ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱫᱚ ᱦᱟᱸᱜ, ᱱᱚᱣᱟ ᱳᱵᱷᱟᱨ ᱵᱨᱤᱡᱽ ᱤᱧ ᱯᱟᱨᱚᱢ ᱠᱮᱫ ᱠᱷᱟᱱ ᱜᱮ ᱵᱟᱹᱨᱯᱟᱫᱟ ᱵᱟᱡᱟᱨ ᱫᱚᱧ ᱯᱟᱨᱚᱢ ᱠᱮᱜᱼᱟ᱾ ᱟᱨ ᱤᱧ ᱚᱲᱟᱜ ᱨᱤᱧ ᱚᱰᱚᱠ ᱞᱮᱱᱟ 12 ᱵᱟᱡᱮ, ᱯᱩᱨᱟᱹ ᱨᱟᱭᱤᱴ 12 ᱵᱟᱡᱮᱧ ᱚᱰᱚᱠ ᱞᱮᱱᱟ᱾ ᱟᱨ ᱱᱤᱛᱚᱜ ᱦᱟᱸᱜ 1 ᱵᱟᱡᱮ ᱦᱩᱭ ᱟᱠᱟᱱᱟ, ᱢᱮᱱᱫᱚ 1 ᱜᱷᱚᱱᱴᱟ ᱞᱟᱜᱟᱣ ᱟᱹᱫᱤᱧᱟ ᱵᱟᱹᱨᱤᱯᱟᱫᱟ ᱥᱮᱴᱮᱨᱚᱜ ᱛᱮ᱾ ᱡᱟᱹᱥᱛᱤ ᱥᱯᱤᱰ ᱦᱚᱸ ᱵᱟᱹᱧ ᱥᱮᱱᱚᱜ ᱠᱟᱱᱟ, ᱤᱱᱟᱹ 60 70 ᱮᱱᱮ ᱤᱱᱠᱟᱹ ᱜᱤᱧ ᱥᱮᱱᱚᱜ ᱠᱟᱱᱟ᱾ ᱧᱮᱞᱟᱵᱚᱱ ᱱᱤᱭᱟᱹ ᱛᱟᱭᱚᱢ ᱦᱟᱸᱜ ᱵᱟᱝᱨᱤᱯᱩᱥᱤ ᱪᱷᱚᱠᱚ ᱦᱟᱸᱜ ᱥᱮᱴᱮᱨᱚᱜᱼᱟ᱾ ᱥᱟᱺᱜᱤᱧ ᱥᱟᱺᱜᱤᱧ ᱤᱧ ᱞᱟᱹᱭᱮᱫ ᱛᱟᱵᱚᱱᱟ, ᱵᱟᱝᱨᱤᱯᱩᱥᱤ ᱪᱷᱚᱠᱚ ᱚᱸᱰᱮ ᱦᱟᱸᱜ ᱤᱧ ᱧᱮᱞ ᱦᱚᱪᱚ ᱯᱮ ᱛᱟᱵᱚᱱᱟ᱾ ᱤᱱᱟᱹ ᱛᱟᱭᱚᱢ ᱵᱤᱥᱚᱭ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱝᱨᱤᱯᱩᱥᱤ ᱪᱷᱚᱠᱚ ᱥᱮᱴᱮᱨ ᱠᱟᱜᱼᱟ᱾ ᱵᱟᱝᱨᱤᱯᱩᱥᱤ ᱪᱷᱚᱠᱚ ᱥᱮᱴᱮᱨ ᱛᱮ ᱞᱟᱜᱟᱣ ᱟᱹᱫᱤᱧᱟ ᱤᱧ ᱛᱤᱱᱟᱹᱜ, ᱤᱱᱟᱹ 40 ᱢᱤᱱᱤᱴ ᱜᱟᱱ ᱞᱟᱜᱟᱣ ᱟᱹᱫᱤᱧᱟ ᱵᱟᱹᱨᱤᱯᱟᱫᱟ ᱠᱷᱚᱡ᱾ ᱟᱨ ᱱᱤᱛᱚᱜ ᱫᱚ ᱚᱠᱛᱚ ᱦᱩᱭ ᱟᱠᱟᱱᱟ 1:40, ᱢᱮᱱᱫᱚ ᱵᱟᱹᱨᱤᱯᱟᱫᱟ ᱨᱮ ᱥᱮᱴᱮᱨᱚᱜ ᱚᱠᱛᱚ 1 ᱵᱟᱡᱟᱣ ᱞᱮᱱᱟ, 1ᱴᱟ ᱵᱟᱡᱟᱣ ᱞᱮᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱢᱟᱲᱟᱝ ᱨᱮ ᱧᱮᱞᱚᱜ ᱠᱟᱱᱟ ᱵᱟᱝᱨᱤᱯᱩᱥᱤ ᱜᱷᱟᱹᱴᱤ, ᱢᱮᱱᱫᱚ ᱵᱟᱢᱚᱱ ᱜᱷᱟᱹᱴᱤ᱾ ᱟᱨ ᱚᱱᱟ ᱜᱷᱟᱹᱴᱤ ᱯᱟᱨᱚᱢ ᱜᱮ ᱦᱟᱸᱜ ᱠᱟᱹᱴᱤᱡ ᱚᱠᱛᱚ ᱞᱟᱜᱟᱜᱼᱟ, ᱥᱯᱤᱰ ᱛᱮ ᱪᱟᱞᱟᱣ ᱢᱟ ᱦᱟᱸᱜ ᱵᱟᱝ ᱜᱟᱱᱚᱜᱼᱟ᱾ ᱪᱮᱛᱟᱱ ᱨᱮ ᱠᱟᱹᱴᱤᱡ ᱠᱟᱹᱴᱤᱡ ᱧᱮᱞᱚᱜ ᱠᱟᱱᱟ ᱜᱟᱹᱰᱤ ᱠᱚ ᱥᱮᱱᱚᱜ ᱠᱟᱱᱟ᱾ ᱟᱹᱰᱤ ᱥᱟᱵᱫᱷᱟᱱ ᱛᱮ ᱱᱚᱰᱮ ᱢᱟ ᱦᱟᱸᱜ ᱪᱟᱞᱟᱣ ᱦᱩᱭᱩᱜᱼᱟ᱾ ᱛᱚ ᱯᱷᱟᱥᱴ ᱴᱟᱭᱤᱢ ᱦᱟᱸᱜ ᱜᱷᱟᱹᱴᱤ ᱦᱚᱨ ᱛᱮ, ᱢᱟᱱᱮ ᱢᱟᱨᱟᱝ ᱧᱚᱜ ᱜᱷᱟᱹᱴᱤ ᱦᱚᱨ ᱛᱮ ᱜᱟᱹᱰᱤᱧ ᱟᱹᱜᱩᱭᱮᱫᱼᱟ ᱯᱷᱟᱥᱴ ᱴᱟᱭᱤᱢ᱾ ᱚᱱᱠᱟ ᱢᱟ ᱦᱟᱸᱜ ᱵᱟᱝ ᱪᱟᱞᱟᱣ ᱦᱩᱭ ᱟᱠᱟᱱᱟ ᱜᱷᱟᱹᱴᱤ ᱦᱚᱨ ᱛᱮ᱾ ᱟᱨ ᱱᱚᱰᱮ ᱫᱚ ᱦᱟᱸᱜ ᱵᱟᱱᱟᱨ ᱯᱟᱥᱴᱟ ᱨᱮᱱᱟᱜ ᱯᱷᱤᱞᱤᱝᱥ ᱜᱮ ᱧᱟᱢᱚᱜᱼᱟ, ᱪᱮᱫᱟᱜ ᱥᱮ ᱪᱮᱛᱟᱱ ᱞᱟᱛᱟᱨ ᱢᱮᱱᱟᱜᱼᱟ᱾ ᱠᱤᱪᱷᱩ ᱯᱚᱨᱥᱚᱱ ᱢᱮᱱᱟᱜᱼᱟ ᱪᱮᱛᱟᱱ ᱥᱮᱫ ᱨᱟᱠᱟᱵ ᱦᱩᱭᱩᱜᱼᱟ, ᱠᱤᱪᱷᱩ ᱯᱚᱨᱥᱚᱱ ᱢᱮᱱᱟᱜᱼᱟ ᱞᱟᱛᱟᱨ ᱥᱮᱫ ᱟᱬᱜᱚ ᱦᱩᱭᱩᱜᱼᱟ᱾ ᱛᱚ ᱟᱹᱰᱤ ᱟᱹᱰᱤ ᱵᱷᱤᱲ ᱜᱮ ᱛᱟᱦᱮᱱ ᱠᱟᱱᱟ ᱱᱚᱣᱟ ᱜᱷᱟᱹᱴᱤ ᱫᱚ ᱥᱟᱨᱟ ᱜᱷᱟᱹᱲᱤ ᱜᱮ᱾ ᱚᱱᱟ ᱠᱷᱟᱹᱛᱤᱨ ᱜᱟᱹᱰᱤ ᱠᱚ ᱛᱟᱞᱟᱨᱮ ᱛᱟᱞᱟᱨᱮ ᱮᱠᱥᱤᱰᱮᱱᱴ ᱠᱚᱦᱚᱸ ᱦᱩᱭ ᱵᱟᱲᱟᱜ ᱠᱟᱱ ᱜᱮᱭᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱜᱷᱟᱹᱴᱤ ᱠᱟᱹᱢᱤ ᱪᱟᱹᱞᱩ ᱟᱠᱟᱱᱟ, ᱢᱮᱱᱫᱚ ᱥᱟᱭᱤᱰ ᱨᱮ ᱟᱹᱰᱤ ᱫᱷᱟᱣ ᱮᱠᱥᱤᱰᱮᱱᱴ ᱠᱟᱛᱮ ᱞᱟᱛᱟᱨ ᱠᱚᱠᱚ ᱧᱩᱨ ᱵᱟᱲᱟᱭᱮᱱᱟ, ᱚᱱᱟ ᱠᱷᱟᱹᱛᱤᱨ ᱱᱤᱭᱟᱹ ᱫᱷᱟᱣ ᱫᱚ ᱦᱟᱸᱜ ᱠᱚ ᱯᱟᱹᱪᱨᱤ ᱧᱚᱜᱮᱜᱼᱟ᱾ ᱚᱱᱮ ᱯᱮ ᱧᱮᱞ ᱫᱟᱲᱮᱭᱟᱜ ᱠᱟᱱ ᱛᱟᱵᱚᱱᱟ, ᱯᱟᱹᱪᱨᱤ ᱵᱮᱱᱟᱣ ᱪᱟᱹᱞᱩ ᱟᱠᱟᱱᱟ᱾ ᱱᱚᱛᱮ ᱫᱚ ᱦᱟᱸᱜ ᱠᱚ ᱠᱚᱢᱯᱞᱤᱴ ᱠᱟᱜᱼᱟ, ᱦᱟᱱᱛᱮ ᱯᱟᱹᱪᱷᱞᱟᱹ ᱥᱮᱱ ᱫᱚ ᱟᱹᱣᱨᱤ ᱠᱚ ᱠᱚᱢᱯᱞᱤᱴᱟ᱾ ᱦᱟᱞᱠᱟ ᱜᱟᱹᱰᱤ ᱫᱚ ᱴᱷᱤᱠ ᱜᱮᱭᱟ, ᱱᱚᱜᱼᱚᱭ ᱱᱚᱣᱟ ᱵᱷᱟᱨᱤ ᱡᱟᱱ ᱚᱠᱟ ᱡᱮ ᱦᱮᱵᱤ ᱵᱷᱮᱦᱤᱠᱮᱞ ᱛᱟᱦᱮᱱ ᱠᱟᱱᱟ, ᱴᱨᱟᱠ ᱠᱚ ᱢᱟᱞ ᱠᱚ ᱞᱳᱰᱤᱝ ᱠᱟᱜᱼᱟ, ᱚᱱᱮ ᱚᱱᱟ ᱠᱚᱜᱮ ᱠᱟᱹᱴᱤᱡ ᱰᱮᱧᱡᱟᱨ ᱧᱚᱜ ᱫᱚ᱾ ᱥᱟᱱᱟᱢ ᱠᱚ ᱱᱩᱠᱩ ᱯᱮ ᱧᱮᱞ ᱫᱟᱲᱮᱭᱟᱠᱚ ᱠᱟᱱᱟ, ᱜᱷᱟᱹᱴᱤ ᱨᱮ ᱦᱟᱹᱬᱩ ᱟᱹᱰᱤ ᱡᱳᱨ ᱠᱚ ᱫᱟᱬᱟᱱ ᱠᱟᱱᱟ᱾ ᱢᱤᱢᱤᱫᱴᱟᱝ ᱡᱟᱭᱜᱟ ᱨᱮ ᱜᱟᱹᱰᱤ ᱠᱚ ᱡᱩᱫᱤ ᱠᱚ ᱛᱤᱸᱜᱩᱭᱮᱫᱼᱟ, ᱦᱟᱹᱬᱩ ᱯᱩᱨᱟᱹ ᱠᱚ ᱡᱷᱟᱢᱯᱟ ᱩᱛᱟᱹᱨᱚᱜ ᱠᱟᱱᱟ᱾ ᱟᱨ ᱱᱤᱛ ᱡᱟᱦᱟᱸ ᱡᱟᱭᱜᱟ ᱵᱚᱱ ᱥᱮᱴᱮᱨ ᱠᱟᱜᱼᱟ, ᱚᱱᱟ ᱫᱚ ᱦᱟᱸᱜ ᱫᱩᱣᱟᱹᱨᱥᱤᱬᱤ ᱜᱷᱟᱹᱴᱤ ᱠᱚ ᱢᱮᱛᱟᱜ ᱠᱟᱱᱟ᱾ ᱱᱚᱣᱟ ᱫᱚ ᱦᱟᱸᱜ ᱫᱩᱣᱟᱹᱨᱥᱤᱬᱤ ᱟᱭᱳ ᱵᱚᱸᱜᱟᱭ ᱧᱟᱢᱟᱭ ᱱᱚᱰᱮ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱢᱚᱱᱫᱤᱨ ᱢᱮᱱᱟᱜᱼᱟ, ᱢᱩᱱᱫᱽᱨᱤ ᱢᱮᱱᱟᱜᱼᱟ᱾ ᱛᱚ ᱱᱚᱰᱮ ᱜᱮᱠᱚ ᱵᱚᱸᱜᱟ ᱵᱟᱲᱟᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱢᱚᱱᱫᱤᱨ᱾ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ ᱦᱟᱹᱬᱩ ᱚᱠᱟ ᱞᱮᱠᱟ, ᱛᱤᱱᱟᱹᱜ ᱥᱟᱥᱛᱟ ᱜᱚᱴᱟ ᱠᱚ ᱯᱮᱨᱮᱡ ᱪᱟᱵᱟ ᱠᱟᱜᱼᱟ᱾ ᱢᱮᱱᱫᱚ ᱦᱟᱹᱬᱩ ᱫᱚᱠᱚ ᱵᱷᱟᱹᱵᱤᱭᱟ ᱟᱠᱚᱣᱟᱜ ᱨᱳᱰ ᱠᱟᱱᱟ, ᱟᱠᱚ ᱱᱚᱰᱮ ᱨᱟᱡᱟ᱾ ᱱᱟᱥᱮᱱᱟᱜ ᱡᱩᱫᱤ ᱡᱟᱦᱟᱸᱭ ᱜᱟᱹᱰᱤ ᱛᱤᱸᱜᱩᱭᱟᱭ, ᱜᱟᱹᱰᱤ ᱵᱷᱤᱛᱤᱨ ᱠᱚᱨᱮ ᱠᱚ ᱫᱮᱡ ᱪᱟᱵᱟᱜᱼᱟ᱾ ᱱᱩᱠᱩ ᱫᱚ ᱦᱟᱹᱱᱤ ᱢᱤᱫᱴᱟᱝ ᱜᱷᱚᱞᱴᱟᱜ ᱠᱟᱱᱟᱭ ᱢᱮᱱᱫᱚ, ᱦᱩᱰᱤᱧ ᱦᱩᱰᱤᱧ ᱦᱚᱞᱟ ᱢᱟᱦᱫᱮᱨ ᱮ ᱡᱟᱱᱟᱢ ᱟᱠᱟᱱᱟᱭ, ᱚᱠᱟ ᱞᱮᱠᱟᱭ ᱜᱷᱚᱞᱴᱟᱜ ᱠᱟᱱᱟᱭ᱾ ᱱᱩᱠᱩ ᱯᱮ ᱧᱮᱞᱮᱫ ᱠᱚᱣᱟ, ᱦᱚᱨ ᱦᱚᱨ ᱛᱮᱠᱚ ᱫᱩᱲᱩᱵ ᱟᱠᱟᱱᱟ, ᱥᱤ ᱠᱚᱠᱚ ᱜᱚᱥᱮᱡᱚᱜ ᱠᱟᱱᱟ᱾ ᱟᱠᱚᱣᱟᱜ ᱮᱨᱤᱭᱟ ᱱᱚᱣᱟ, ᱢᱤᱫᱴᱟᱝ ᱠᱚ ᱧᱟᱢ ᱠᱟᱣᱱᱟ ᱰᱤᱯᱟᱨᱴᱢᱮᱱᱴ, ᱟᱠᱚ ᱟᱹᱛᱩ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱮᱱᱟ ᱜᱷᱟᱹᱴᱤᱧ ᱠᱨᱚᱥ ᱠᱟᱜᱼᱟ, ᱢᱮᱱᱫᱚ ᱦᱚᱸ ᱤᱱᱟᱹᱜ 20 ᱢᱤᱱᱤᱴ ᱜᱟᱱ ᱫᱚ ᱞᱟᱜᱟᱣ ᱟᱹᱫᱤᱧᱟ, 12 ᱠᱤᱞᱳᱢᱤᱴᱟᱨ ᱠᱨᱚᱥ᱾ ᱵᱟᱹᱭ ᱵᱟᱹᱭ ᱧᱚᱜ ᱛᱮᱜᱮ 20-30 ᱛᱮᱜᱮ ᱚᱱᱠᱟ ᱛᱮᱜᱮ ᱠᱨᱚᱥ ᱦᱩᱭᱱᱟ᱾ ᱟᱹᱰᱤᱜᱟᱱ ᱵᱷᱤᱲ ᱛᱟᱦᱮᱸ ᱠᱟᱱᱟ ᱜᱷᱟᱹᱴᱤ᱾ ᱟᱨ ᱱᱤᱛᱚᱜ ᱫᱚ ᱦᱟᱸᱜ ᱵᱤᱥᱚᱭ ᱪᱷᱚᱠᱚᱧ ᱥᱮᱴᱮᱨᱮᱜᱼᱟ, ᱟᱨ ᱢᱤᱫ ᱜᱷᱟᱹᱲᱤᱡ ᱠᱷᱟᱱ ᱜᱮ, ᱟᱨ 2-3 ᱢᱤᱱᱤᱴ ᱠᱷᱟᱱ ᱜᱮ ᱵᱤᱥᱚᱭ ᱪᱷᱚᱠᱚ ᱚᱸᱰᱮ ᱦᱟᱸᱜ ᱤᱧ ᱛᱤᱸᱜᱩ ᱧᱚᱜᱚᱜᱼᱟ, ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ᱾ ᱤᱱᱟᱹ ᱛᱟᱭᱚᱢ ᱦᱟᱸᱜ ᱨᱟᱭᱨᱚᱝᱯᱩᱨ ᱥᱮᱱ ᱥᱮᱱ ᱦᱩᱭᱩᱜᱼᱟ᱾ ᱟᱨ ᱱᱤᱛᱚᱜ ᱦᱟᱸᱜ ᱚᱠᱛᱚ ᱫᱚ ᱦᱩᱭ ᱟᱠᱟᱱᱟ 2 ᱵᱟᱡᱮ, ᱢᱮᱱᱫᱚ 2ᱴᱟ ᱦᱩᱭᱱᱟ᱾ 2 ᱜᱷᱚᱱᱴᱟ ᱞᱟᱜᱟᱣ ᱟᱹᱫᱤᱧᱟ ᱚᱲᱟᱜ ᱠᱷᱚᱡ, 1 ᱜᱷᱚᱱᱴᱟ ᱞᱟᱜᱟᱣ ᱟᱹᱫᱤᱧᱟ ᱵᱟᱹᱨᱯᱟᱫᱟ ᱛᱮ, ᱟᱨ ᱱᱚᱛᱮ ᱛᱮ ᱟᱨ 1 ᱜᱷᱚᱱᱴᱟ ᱞᱟᱜᱟᱣ ᱮᱱᱟ᱾ ᱛᱚ ᱟᱫᱚ ᱦᱟᱸᱜ ᱚᱸᱰᱮ ᱦᱟᱸᱜ ᱵᱤᱥᱚᱭ ᱪᱷᱚᱠᱚ ᱨᱮ 5 ᱢᱤᱱᱤᱴ ᱜᱟᱱᱤᱧ ᱛᱤᱸᱜᱩ ᱧᱚᱜᱚᱜᱼᱟ᱾ ᱤᱧᱡᱤᱱ ᱠᱚᱦᱚᱸ ᱞᱚᱞᱚ ᱪᱟᱵᱟᱭᱮᱱᱟ, ᱠᱟᱹᱴᱤᱡ ᱤᱧ ᱨᱮᱥᱴ ᱧᱚᱜᱟ᱾ ᱟᱨ ᱤᱧ ᱦᱚᱸ ᱠᱟᱹᱴᱤᱡ ᱤᱧ ᱛᱤᱸᱜᱩ ᱵᱟᱲᱟᱜᱼᱟ, ᱫᱩᱲᱩᱵ ᱛᱮ ᱡᱟᱸᱜᱟ ᱠᱚ ᱦᱟᱹᱥᱩ ᱪᱟᱵᱟ ᱠᱤᱫᱤᱧᱟ᱾ ᱤᱱᱟᱹ ᱛᱟᱭᱚᱢ ᱦᱟᱸᱜ ᱥᱮᱱ ᱦᱩᱭᱩᱜᱼᱟ ᱨᱟᱭᱨᱚᱝᱯᱩᱨ᱾ ᱧᱮᱞᱟᱵᱚᱱ ᱛᱤᱨᱤᱧ ᱥᱮᱴᱮᱨᱚᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱥᱚᱭ ᱦᱟᱴ ᱦᱩᱭᱩᱜ ᱠᱟᱱᱟ, ᱚᱱᱟ ᱠᱷᱟᱹᱛᱤᱨ ᱟᱹᱰᱤᱜᱟᱱ ᱵᱷᱤᱲ ᱢᱮᱱᱟᱜᱼᱟ᱾ ᱥᱚᱲᱚᱠ ᱠᱚ ᱡᱟᱢ ᱪᱟᱵᱟ ᱟᱠᱟᱱᱟ᱾ ᱛᱮᱦᱮᱧ ᱦᱩᱭᱩᱜ ᱠᱟᱱᱟ ᱥᱚᱱᱤᱵᱟᱨ᱾ ᱥᱚᱱᱤᱵᱟᱨ ᱫᱤᱱ ᱨᱮ ᱦᱟᱴ ᱦᱩᱭᱩᱜ ᱜᱮᱭᱟ ᱱᱚᱰᱮ᱾ ᱥᱟᱱᱟᱢ ᱠᱚ ᱱᱚᱣᱟ ᱞᱳᱠᱮᱥᱚᱱ ᱠᱟᱹᱴᱤᱡ ᱤᱧ ᱧᱮᱞ ᱦᱚᱪᱚ ᱯᱮ ᱛᱟᱵᱚᱱᱟ, ᱛᱤᱱ ᱪᱮᱦᱨᱟ ᱧᱮᱞᱚᱜ ᱠᱟᱱᱟ᱾ ᱥᱟᱺᱜᱤᱧ ᱠᱷᱚᱡ ᱱᱚᱣᱟ ᱵᱩᱨᱩ ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱠᱚᱨᱮ ᱟᱞᱵᱚᱢ ᱥᱩᱴᱤᱝ ᱠᱚ ᱢᱚᱥᱛ ᱜᱟᱱᱚᱜᱼᱟ᱾ ᱱᱚᱛᱮ ᱨᱮᱦᱚᱸ ᱵᱩᱨᱩ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱨᱮᱦᱚᱸ ᱵᱩᱨᱩ᱾ ᱟᱨ ᱱᱚᱛᱮ ᱨᱮᱫᱚ ᱢᱤᱫ ᱰᱮᱢ ᱢᱮᱱᱟᱜᱼᱟ, ᱱᱚᱣᱟ ᱫᱚ ᱦᱟᱸᱜ ᱥᱩᱞᱟᱹᱭᱯᱟᱲ ᱰᱮᱢ ᱠᱟᱱᱟ, ᱥᱟᱺᱜᱤᱧ ᱨᱮ ᱧᱮᱞᱚᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱵᱤᱡᱟᱛᱚᱲᱟ ᱪᱷᱚᱠᱚ ᱠᱟᱱᱟ᱾ ᱨᱟᱭᱨᱚᱝᱯᱩᱨ ᱟᱨ ᱵᱤᱥᱚᱭ ᱛᱟᱞᱟᱨᱮ ᱢᱤᱫ ᱪᱷᱚᱠᱚ ᱧᱟᱢᱚᱜᱼᱟ, ᱚᱱᱟ ᱫᱚ ᱦᱟᱸᱜ ᱱᱚᱜᱼᱚᱭ ᱱᱚᱣᱟ ᱠᱟᱱᱟ, ᱵᱤᱡᱟᱛᱚᱲᱟ ᱪᱷᱚᱠᱚ᱾ ᱟᱨ ᱱᱤᱛᱚᱜ ᱱᱚᱰᱮ ᱜᱮ ᱦᱟᱸᱜ ᱱᱟᱥᱮᱱᱟᱜ ᱤᱧ ᱛᱤᱸᱜᱩ ᱧᱚᱜᱚᱜ ᱞᱟᱹᱜᱤᱫᱼᱟ, ᱤᱱᱟᱹ ᱛᱟᱭᱚᱢ ᱦᱟᱸᱜ ᱵᱷᱟᱹᱜᱤ ᱴᱷᱤᱠᱤᱧ ᱧᱮᱞ ᱦᱚᱪᱚ ᱯᱮ ᱛᱟᱵᱚᱱᱟ ᱱᱚᱣᱟ ᱮᱨᱤᱭᱟ᱾ ᱥᱟᱱᱟᱢ ᱠᱚ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱵᱤᱡᱟᱛᱚᱲᱟ ᱮᱨᱤᱭᱟ ᱠᱟᱱᱟ᱾ ᱱᱚᱰᱮᱧ ᱟᱬᱜᱚ ᱧᱚᱜ ᱟᱠᱟᱱᱟ ᱱᱟᱥᱮᱱᱟᱜ, ᱪᱷᱚᱠᱚ ᱡᱟᱥᱴ ᱤᱧ ᱠᱨᱚᱥ ᱠᱟᱜᱼᱟ᱾ ᱱᱚᱛᱮ ᱨᱮ ᱵᱩᱨᱩ ᱯᱮ ᱧᱮᱞ ᱫᱟᱲᱮᱭᱟᱜ ᱠᱟᱱᱟ, ᱛᱤᱱ ᱵᱷᱟᱹᱜᱤ ᱧᱮᱞᱚᱜ ᱠᱟᱱᱟ᱾ ᱟᱨ ᱱᱟᱛᱮ ᱨᱮᱦᱚᱸ ᱜᱚᱴᱟ ᱜᱮ ᱵᱩᱨᱩ ᱢᱮᱱᱟᱜᱼᱟ᱾ ᱟᱨ ᱱᱚᱝᱠᱟᱛᱮ ᱱᱚᱣᱟ ᱵᱚᱥ ᱠᱚ ᱱᱚᱝᱠᱟᱛᱮ ᱡᱟᱦᱟᱸ ᱛᱤᱱᱟᱹᱜ ᱥᱮᱱᱚᱜ ᱠᱟᱱᱟ, ᱡᱷᱚᱛᱚ ᱨᱟᱭᱨᱚᱝᱯᱩᱨ ᱥᱮᱱᱚᱜ ᱠᱟᱱᱟ᱾ ᱟᱨ ᱱᱚᱣᱟ ᱥᱤᱫᱷᱟᱹ ᱜᱮ ᱦᱟᱸᱜ ᱴᱟᱴᱟ ᱦᱚᱸ ᱪᱟᱞᱟᱣ ᱟᱠᱟᱱᱟ ᱦᱚᱨ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱲᱟᱝ ᱫᱚ ᱱᱩᱱ ᱚᱥᱟᱨ ᱦᱚᱨ ᱫᱚ ᱵᱟᱝ ᱛᱟᱦᱮᱸ ᱠᱟᱱᱟ, ᱱᱮᱛᱟᱨ ᱠᱚ ᱥᱚᱲᱚᱠ ᱠᱟᱜᱼᱟ᱾ ᱴᱷᱤᱠ ᱜᱮᱭᱟ ᱛᱚᱵᱮ, ᱛᱤᱱ ᱨᱮ ᱦᱟᱸᱜ ᱨᱟᱭᱨᱚᱝᱯᱩᱨ ᱤᱧ ᱥᱮᱴᱮᱨᱮᱜᱼᱟ, ᱧᱮᱞ ᱫᱟᱲᱮᱭᱟᱜᱼᱟ ᱵᱚᱱ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱫᱚ ᱨᱟᱭᱨᱚᱝᱯᱩᱨ ᱵᱟᱡᱟᱨ ᱤᱧ ᱥᱮᱴᱮᱨ ᱟᱠᱟᱱᱟ᱾ ᱟᱨ ᱨᱟᱭᱨᱚᱝᱯᱩᱨ ᱵᱟᱡᱟᱨ ᱱᱚᱣᱟ ᱫᱚ ᱜᱩᱞᱟᱹᱭ ᱠᱟᱱᱟ᱾ ᱱᱤᱛᱚᱜ ᱫᱚ ᱦᱟᱸᱜ ᱤᱧ ᱫᱚ ᱡᱚᱡᱚᱢ ᱥᱮᱱᱤᱧ ᱥᱮᱱᱚᱜᱼᱟ᱾ ᱨᱟᱭᱨᱚᱝᱯᱩᱨ ᱨᱮ ᱤᱧᱨᱮᱱ ᱫᱚ ᱯᱮᱲᱟ ᱠᱚᱫᱚ ᱪᱤᱞᱤ ᱦᱚᱸ ᱦᱟᱸᱜ ᱵᱟᱹᱱᱩᱜ ᱠᱚᱣᱟ ᱱᱚᱛᱮ ᱨᱮᱫᱚ᱾ ᱟᱫᱚ ᱢᱤᱫ ᱜᱟᱛᱮ ᱜᱤᱫᱽᱨᱟᱹ ᱢᱮᱱᱟᱭᱟ, ᱠᱞᱟᱥᱢᱮᱴ ᱜᱤᱫᱽᱨᱟᱹ, ᱩᱱᱤ ᱴᱷᱮᱱ ᱱᱟᱥᱮᱱᱟᱜ ᱤᱧ ᱵᱚᱞᱚ ᱛᱚᱨᱟᱜᱼᱟ ᱪᱮᱫ ᱪᱚᱝ, ᱢᱚᱱᱮ ᱢᱚᱱᱮ ᱛᱤᱧ ᱵᱷᱟᱹᱵᱤᱭᱮᱫᱼᱟ᱾ ᱩᱱᱤ ᱠᱞᱟᱥᱢᱮᱴ ᱜᱤᱫᱽᱨᱟᱹ ᱫᱚ ᱟᱹᱰᱤᱜᱟᱱ ᱦᱚᱲ ᱫᱚᱠᱚ ᱪᱤᱱᱦᱟᱹᱣ ᱠᱟᱫᱮ ᱜᱮᱭᱟ᱾ ᱩᱱᱠᱤᱱᱟᱜ ᱫᱚ ᱢᱤᱫ ᱥᱴᱩᱰᱤᱭᱳ ᱢᱮᱱᱟᱜᱼᱟ, ᱟᱨ ᱚᱱᱟ ᱥᱴᱩᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱢᱤᱞᱚᱱ ᱚᱰᱤᱭᱳ᱾ ᱟᱨ ᱢᱤᱞᱚᱱ ᱚᱰᱤᱭᱳ ᱨᱤᱱᱤᱡ ᱚᱱᱚᱨ ᱫᱚᱭ ᱦᱩᱭᱩᱜ ᱠᱟᱱᱟᱭ ᱨᱟᱢᱪᱚᱸᱫᱽᱨᱚ ᱥᱚᱨᱮᱱ᱾ ᱟᱨ ᱤᱧᱤᱡ ᱠᱞᱟᱥᱢᱮᱴ ᱜᱤᱫᱽᱨᱟᱹ ᱫᱚ ᱦᱟᱸᱜ ᱩᱱᱤ ᱜᱮ, ᱢᱟᱱᱮ ᱨᱟᱢᱪᱚᱸᱫᱽᱨᱚ ᱥᱚᱨᱮᱱ ᱜᱮ ᱤᱧᱤᱡ ᱠᱞᱟᱥᱢᱮᱴ, ᱟᱞᱮ ᱢᱤᱫ ᱛᱮᱞᱮ ᱚᱞᱚᱜ ᱛᱟᱦᱮᱸᱜᱼᱟ᱾ ᱚᱱᱟ ᱢᱤᱞᱚᱱ ᱚᱰᱤᱭᱳ ᱜᱮ ᱦᱟᱸᱜ, ᱚᱱᱠᱟ ᱛᱮᱜᱮ ᱦᱟᱸᱜ ᱦᱚᱨ ᱥᱮᱱ ᱟᱠᱟᱱᱟ, ᱚᱱᱠᱟ ᱛᱮᱜᱮ ᱦᱟᱸᱜ ᱤᱧ ᱫᱩᱧ ᱥᱮᱱᱚᱜᱼᱟ᱾ ᱢᱤᱞᱚᱱ ᱚᱰᱤᱭᱳ ᱨᱮ ᱱᱟᱥᱮᱱᱟᱜ ᱤᱧ ᱵᱚᱞᱚ ᱛᱚᱨᱟᱜᱼᱟ, ᱢᱮᱱᱟᱭᱟ ᱥᱮ ᱵᱟᱝᱟ ᱧᱮᱞ ᱦᱩᱭᱩᱜᱼᱟ᱾ ᱠᱚᱞ ᱠᱚᱫᱚ ᱦᱟᱸᱜ ᱵᱟᱹᱧ ᱠᱚᱞ ᱠᱟᱣᱫᱮᱭᱟ, ᱥᱟᱨᱯᱨᱟᱭᱤᱡᱽ ᱞᱮᱠᱟ ᱦᱟᱸᱜ ᱤᱧ ᱮᱢᱟᱭᱟ᱾ ᱡᱩᱫᱤ ᱦᱟᱸᱜ ᱴᱟᱴᱠᱟᱭ ᱧᱮᱞᱤᱧᱟᱭ, ᱪᱮᱫ ᱠᱚ ᱛᱟᱨ ᱦᱟᱸᱜ ᱮ ᱢᱤᱛᱟᱹᱧᱟᱭ ᱦᱟᱸᱜ᱾ ᱠᱚᱞ ᱦᱚᱸ ᱵᱟᱢ ᱠᱚᱞᱮᱫᱼᱟ, ᱰᱟᱭᱨᱮᱠᱴ ᱮᱢ ᱥᱮᱴᱮᱨᱚᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱪᱮᱛᱟᱱ ᱨᱮ ᱡᱟᱦᱟᱸ ᱨᱩᱢ ᱯᱮ ᱧᱮᱞᱮᱫ ᱛᱟᱵᱚᱱᱟ, ᱚᱱᱟ ᱫᱚ ᱦᱟᱸᱜ ᱢᱤᱞᱚᱱ ᱚᱰᱤᱭᱳ ᱠᱟᱱᱟ᱾ ᱚᱸᱰᱮ ᱟᱵᱚ ᱡᱟᱦᱟᱸ ᱞᱮᱠᱟ ᱠᱞᱟᱥᱢᱮᱴ ᱤᱧ ᱞᱟᱹᱭᱮᱫ ᱛᱟᱦᱮᱸᱜᱼᱟ, ᱨᱟᱢᱪᱚᱸᱫᱽᱨᱚ ᱜᱚᱢᱠᱮ ᱛᱟᱹᱠᱤᱱ, ᱨᱟᱢᱪᱚᱸᱫᱽᱨᱚ ᱥᱚᱨᱮᱱ, ᱩᱱᱠᱤᱱ ᱥᱟᱞᱟᱜ ᱧᱮᱯᱮᱞ ᱦᱩᱭᱱᱟ, ᱨᱚᱯᱚᱲ ᱦᱩᱭᱱᱟ, 1 ᱜᱷᱚᱱᱴᱟ ᱜᱟᱱ ᱞᱤᱧ ᱢᱚᱡᱟ ᱠᱮᱜᱼᱟ, ᱠᱷᱩᱵ ᱞᱤᱧ ᱨᱚᱯᱚᱲᱱᱟ᱾ ᱟᱨ ᱢᱤᱫᱴᱟᱝ ᱯᱷᱳᱴᱳ ᱛᱮᱫ ᱞᱤᱧ ᱩᱴᱷᱟᱹᱣ ᱞᱮᱱᱟ, ᱟᱨ ᱨᱚᱯᱚᱲ ᱛᱮᱜᱮᱧ ᱦᱤᱲᱤᱧ ᱪᱟᱵᱟ ᱠᱮᱜᱼᱟ ᱵᱷᱤᱰᱤᱭᱳ ᱵᱮᱱᱟᱣ᱾ ᱟᱨ ᱤᱱᱟᱹ ᱛᱟᱭᱚᱢ ᱱᱚᱜᱼᱚᱭ ᱱᱤᱛᱤᱧ ᱚᱰᱚᱠᱚᱜ ᱠᱟᱱᱟ, ᱱᱤᱛ ᱦᱟᱸᱜ ᱤᱧ ᱥᱮᱱᱚᱜ ᱠᱟᱱᱟ ᱥᱤᱝᱜᱩ ᱛᱟᱠᱚ ᱚᱲᱟᱜ᱾ ᱴᱷᱤᱠ ᱜᱮᱭᱟ, ᱛᱚᱵᱮ ᱧᱮᱞᱟᱵᱚᱱ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱨᱟᱭᱨᱚᱝᱯᱩᱨ ᱮᱨᱤᱭᱟ ᱫᱚ ᱦᱟᱸᱜ ᱤᱧ ᱠᱨᱚᱥ ᱤᱫᱤᱭᱮᱜᱼᱟ᱾ ᱨᱟᱭᱨᱚᱝᱯᱩᱨ ᱮᱨᱤᱭᱟᱧ ᱠᱨᱚᱥ ᱠᱮᱜᱼᱟ ᱦᱟᱸᱜ᱾ ᱟᱫᱚ ᱱᱤᱭᱟᱹ ᱯᱚᱨᱮ ᱫᱚ ᱟᱫᱚ ᱦᱟᱸᱜ ᱵᱟᱡᱟᱨ ᱠᱚᱫᱚ ᱵᱟᱹᱱᱩᱜᱼᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱫᱚ ᱟᱛᱨᱟ ᱦᱚᱨ ᱨᱮ ᱢᱤᱱᱟᱹᱧᱟ᱾ ᱟᱛᱨᱟ ᱦᱚᱨ ᱢᱮᱱ ᱫᱚ ᱦᱟᱸᱜ ᱨᱟᱭᱨᱚᱝᱯᱩᱨ ᱠᱷᱚᱱᱤᱧ ᱦᱮᱡ ᱮᱱᱟ, ᱤᱱᱟᱹ ᱛᱟᱭᱚᱢ ᱛᱮᱱᱛᱚᱲᱟ ᱪᱷᱚᱠᱚ ᱡᱟᱦᱟᱸ ᱢᱮᱱᱟᱜᱼᱟ, ᱚᱸᱰᱮ ᱠᱷᱚᱡ ᱦᱟᱸᱜ ᱞᱮᱯᱷᱴ ᱥᱟᱭᱤᱰ ᱤᱧ ᱟᱹᱪᱩᱨᱮᱱᱟ᱾ ᱟᱨ ᱱᱤᱛᱚᱜ ᱫᱚ ᱦᱟᱸᱜ ᱥᱤᱝᱜᱩ ᱢᱟᱨᱰᱤ ᱛᱟᱠᱚ ᱚᱲᱟᱜ, ᱱᱚᱸᱰᱮ ᱠᱷᱚᱡ ᱫᱚ ᱟᱨ 2 ᱠᱤᱞᱳᱢᱤᱴᱟᱨ ᱦᱮᱱᱟᱜᱼᱟ᱾ ᱱᱚᱸᱰᱮᱧ ᱛᱤᱸᱜᱩ ᱟᱠᱟᱱᱟ᱾ ᱟᱨ ᱚᱸᱰᱮ ᱦᱟᱸᱜ ᱛᱤᱱᱟᱹᱜ ᱵᱷᱤᱲ ᱠᱚᱜᱼᱟ, ᱚᱱᱟ ᱢᱟ ᱦᱟᱸᱜ ᱵᱟᱹᱧ ᱵᱟᱲᱟᱭᱟ, ᱚᱱᱟ ᱠᱷᱟᱹᱛᱤᱨ ᱱᱚᱛᱮ ᱨᱮ ᱱᱚᱣᱟ ᱵᱷᱤᱰᱤᱭᱳᱧ ᱵᱮᱱᱟᱣᱮᱫᱼᱟ᱾ ᱤᱱᱟᱹ ᱛᱟᱭᱚᱢ ᱚᱸᱰᱮ ᱥᱮᱴᱮᱨ ᱛᱟᱭᱚᱢ ᱦᱟᱸᱜ ᱚᱸᱰᱮᱱᱟᱜ ᱥᱤᱪᱩᱭᱮᱥᱚᱱ ᱵᱚᱱ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱥᱤᱝᱜᱩ ᱢᱟᱨᱰᱤ ᱛᱟᱠᱚ ᱟᱹᱛᱩ ᱵᱚᱱ ᱥᱮᱴᱮᱨ ᱞᱮᱱ ᱜᱮ, ᱤᱱᱟᱹ ᱛᱟᱭᱚᱢ ᱵᱚᱱ ᱵᱟᱲᱟᱭ ᱫᱟᱲᱮᱭᱟᱜᱼᱟ᱾ ᱦᱮᱞᱳ, ᱡᱟᱦᱟᱸ ᱛᱤᱱᱟᱹᱜ ᱜᱮ ᱱᱟᱦᱟᱜ ᱤᱭᱩᱴᱩᱵᱟᱨ ᱵᱟᱝ ᱠᱚ ᱵᱚᱞᱚ ᱟᱠᱟᱱᱟ, ᱛᱚ ᱯᱟᱹᱪᱷᱞᱟᱹ ᱵᱟᱝ ᱵᱷᱤᱰᱤᱭᱳ ᱵᱮᱱᱟᱣ ᱫᱚ ᱵᱟᱝ, ᱯᱟᱹᱪᱷᱞᱟᱹ ᱢᱟᱲᱟᱝ ᱥᱮᱫ ᱫᱚ ᱟᱞᱚ ᱵᱚᱱ ᱦᱤᱡᱩᱜ ᱢᱟ᱾ ᱟᱞᱮ ᱱᱤᱛᱚᱜ ᱠᱚᱢᱤᱴᱤ ᱠᱚ ᱡᱟᱦᱟᱸ ᱛᱤᱱᱟᱹᱜ ᱱᱮᱣᱛᱟ ᱯᱮᱲᱟ ᱠᱚ ᱛᱚ ᱱᱚᱝᱠᱟ ᱜᱮ ᱟᱹᱞᱤᱧᱟᱜ ᱟᱵᱚ ᱱᱚᱣᱟ ᱤᱭᱩᱴᱩᱵᱽ ᱪᱮᱱᱮᱞ ᱨᱮ ᱱᱚᱝᱠᱟ ᱜᱮ ᱥᱟᱯᱳᱨᱴ ᱢᱮᱱᱟᱜᱼᱟ ᱢᱮᱱᱛᱮ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱟᱥᱟᱭᱟᱞᱤᱧ᱾ ᱟᱨ ᱛᱮᱦᱮᱧ ᱱᱤᱱᱟᱹᱜ ᱢᱟᱨᱟᱝ ᱯᱨᱳᱜᱨᱟᱢ ᱞᱤᱧ ᱦᱩᱭ ᱦᱚᱪᱚ ᱟᱠᱟᱫᱟ, ᱛᱚ ᱱᱚᱣᱟ ᱯᱚᱨᱮ ᱛᱮ ᱦᱤᱡᱩᱜ ᱠᱟᱱ ᱥᱮᱨᱢᱟ ᱡᱩᱫᱤ ᱱᱚᱝᱠᱟ ᱜᱮ ᱟᱨᱚ ᱥᱟᱯᱳᱨᱴ ᱯᱮ ᱮᱢᱟ ᱠᱚᱣᱟ, ᱱᱚᱣᱟ ᱠᱷᱚᱱ ᱢᱟᱨᱟᱝ ᱯᱨᱳᱜᱨᱟᱢ ᱞᱤᱧ ᱦᱩᱭ ᱦᱚᱪᱚᱭᱟ ᱢᱮᱱᱛᱮ ᱟᱯᱮ ᱴᱷᱮᱱ ᱠᱟᱛᱷᱟ ᱞᱤᱧ ᱮᱢ ᱦᱚᱴᱚ ᱠᱟᱜ ᱠᱟᱱᱟ᱾ ᱢᱟ ᱛᱚᱵᱮ ᱱᱤᱱᱟᱹᱜ ᱠᱟᱛᱷᱟ ᱢᱮᱱ ᱠᱟᱛᱮ ᱜᱮ ᱟᱹᱞᱤᱧ ᱫᱚᱞᱤᱧ ᱛᱷᱩᱠᱩᱢ ᱫᱚᱦᱚᱭᱮᱫᱼᱟ᱾ ᱟᱪᱪᱷᱟ, ᱵᱟᱵᱟ, ᱢᱤᱫᱴᱮᱡ ᱠᱟᱛᱷᱟ ᱞᱟᱹᱭ ᱦᱩᱭᱩᱜᱼᱟ᱾ ᱮᱱᱰᱨᱚᱭᱮᱰ ᱯᱷᱳᱱ ᱱᱤᱛᱚᱜ ᱫᱷᱟᱹᱵᱤᱡ ᱤᱧ ᱴᱷᱮᱱ ᱠᱮᱢᱮᱨᱟ ᱵᱟᱹᱱᱩᱜ ᱟᱹᱱᱤᱡ, ᱤᱧᱟᱹᱜ ᱯᱷᱳᱱ ᱛᱮᱜᱮᱧ ᱵᱞᱚᱜᱤᱝᱟ᱾ ᱟᱨ ᱫᱩᱱᱤᱭᱟᱹ ᱜᱚᱴᱟ ᱫᱟᱬᱟ ᱠᱟᱛᱮᱧ ᱦᱮᱡ ᱮᱱᱟ᱾ ᱛᱚ ᱟᱱᱥᱟᱠᱥᱮᱥ ᱫᱚ ᱪᱮᱫ ᱦᱚᱸ ᱵᱟᱹᱱᱩᱜ ᱟᱹᱱᱤᱡ᱾ ᱤᱧ ᱦᱚᱸ ᱨᱮᱸᱜᱮᱡ ᱚᱲᱟᱜ ᱠᱷᱚᱱ ᱜᱤᱧ ᱦᱮᱡ ᱟᱠᱟᱱᱟ᱾ ᱛᱚ ᱴᱨᱟᱭ ᱯᱮ ᱡᱚᱛᱚ ᱦᱚᱲ ᱱᱚᱝᱠᱟ, ᱟᱞᱮ ᱞᱮᱠᱟ ᱡᱟᱭᱜᱟ ᱴᱷᱮᱱ ᱥᱮᱴᱮᱨᱚᱜ ᱯᱮ, ᱟᱯᱮ ᱠᱷᱚᱱ ᱢᱟᱲᱟᱝ ᱥᱮᱫ ᱥᱮᱱᱚᱜ ᱯᱮ᱾ ᱟᱨ ᱟᱹᱰᱤ ᱟᱹᱰᱤ ᱥᱟᱨᱦᱟᱣ ᱤᱧ ᱪᱟᱞ ᱠᱟᱱᱟ ᱤᱧ ᱦᱚᱦᱚ ᱵᱟᱠᱷᱨᱟ ᱫᱟᱫᱟ ᱛᱟᱹᱠᱤᱱ᱾ ᱟᱨ ᱱᱮᱥ ᱱᱤᱭᱟᱹ ᱫᱷᱟᱣ 50K ᱦᱩᱭ ᱟᱠᱟᱱᱟ, ᱛᱚ ᱟᱯᱮ ᱠᱚ ᱚᱱᱟ ᱵᱟᱠᱷᱨᱟ ᱥᱟᱨᱦᱟᱣ᱾ ᱚᱱᱟ ᱠᱷᱚᱱ ᱰᱷᱮᱨ ᱟᱜᱟᱢ ᱫᱤᱱ ᱨᱮ ᱨᱟᱹᱥᱠᱟᱹ ᱦᱚᱪᱚ ᱵᱚᱱᱟ ᱢᱮᱱᱛᱮ ᱟᱹᱞᱤᱧ ᱯᱟᱦᱴᱟ ᱠᱷᱚᱱ ᱠᱟᱛᱷᱟ ᱞᱤᱧ ᱪᱟᱞ ᱠᱮᱜᱼᱟ᱾